ᱦᱟᱹᱨᱩᱵ ᱠᱮᱫ ᱠᱚ᱾ ᱧᱮᱞ ᱠᱚ ᱦᱟᱣ ᱠᱟᱱᱟ ᱠᱚ, ᱪᱤᱞᱤ ᱠᱟᱱᱟ ᱠᱚ ᱦᱟᱸᱜ᱾ ᱪᱮᱫ ᱠᱚ? ᱦᱮᱸ᱾ ᱮᱭ, ᱵᱟᱵᱟ, ᱦᱟᱣ, ᱦᱟᱣ, ᱦᱟᱣ᱾ ᱛᱚᱲᱟ ᱠᱚ, ᱛᱚᱲᱟ ᱠᱚ, ᱛᱚᱲᱟ ᱠᱚ᱾ ᱢᱟ, ᱩᱠᱩᱨ ᱠᱟᱱ ᱦᱟᱣ ᱟᱨᱚ ᱢᱟ᱾ ᱦᱟᱣ᱾ ᱟᱨᱮ, ᱱᱚᱰᱮ ᱫᱚ ᱫᱚᱢᱮ ᱠᱚ ᱪᱮᱛᱟᱱ ᱨᱮᱜᱮ ᱠᱚ ᱞᱟᱹᱫᱩ᱾ ᱵᱤᱴᱤ ᱪᱤᱞᱤ ᱠᱟᱱᱟ ᱠᱚ, ᱵᱤᱴᱤ, ᱱᱩᱠᱩ ᱪᱤᱞᱤ ᱠᱟᱱᱟ ᱠᱚ, ᱵᱤᱴᱤ? ᱞᱟᱞ ᱯᱤᱯᱲᱮ᱾ ᱞᱟᱞ ᱯᱤᱯᱲᱮ᱾ ᱯᱤᱯᱲᱮ ᱜᱚ, ᱠᱩᱨᱠᱩᱴ ᱵᱚᱞᱮ ᱟᱨᱚ ᱠᱩᱨᱠᱩᱴ᱾ ᱞᱟᱞ ᱯᱤᱯᱲᱮ, ᱠᱩᱨᱠᱩᱴ᱾ ᱦᱤᱡᱩᱜ ᱠᱟᱱᱟ ᱥᱮ ᱵᱟᱝ? ᱜᱚᱡ ᱱᱟᱠᱚ ᱥᱮ ᱵᱟᱝ? ᱨᱩᱠᱩᱣᱟ ᱠᱚ ᱵᱤᱱ, ᱨᱩᱠᱩᱣᱟ ᱠᱚ ᱵᱤᱱ᱾ ᱜᱮᱜᱮᱨ ᱠᱚ᱾ ᱦᱳᱭ, ᱦᱳᱭ, ᱦᱳᱭ᱾ ᱜᱩᱡᱩᱜ ᱟᱠᱚ ᱛᱚ᱾ ᱛᱤᱱᱴᱟ, ᱮᱠᱴᱟ, ᱫᱩᱴᱟ, ᱛᱤᱱᱴᱟ᱾ ᱮᱭ, ᱦᱟᱯᱮ, ᱦᱟᱯᱮ, ᱦᱟᱯᱮ᱾ ᱵᱤᱴᱤ, ᱡᱚᱢᱟᱢ ᱱᱩᱠᱩ ᱦᱟᱣᱨᱤᱢ ᱡᱚᱢ ᱠᱚᱣᱟ ᱛᱚ? দেখবো কেমন। খুব টেস্টি, খুব টেস্টি। খাস? আমি কোনোদিন খাইনি। আচ্ছা। ᱚᱦᱚ ᱠᱮᱭᱟᱢ ᱵᱟ, ᱱᱚᱣᱟ ᱫᱷᱟᱨᱮ ᱦᱟᱱᱟ ᱫᱷᱟᱨᱮ ᱢᱮᱱᱟᱜ ᱠᱚᱣᱟ ᱥᱮ, ᱩᱱ ᱛᱮᱜᱮ ᱠᱚ ᱫᱟᱹᱲ ᱜᱚᱫ ᱠᱟᱜᱼᱟ᱾ ᱞᱚᱜᱚᱱ ᱦᱚᱸ᱾ ᱮ, ᱥᱚᱨᱚ, ᱥᱚᱨᱚ᱾ ᱵᱟᱝ ᱯᱮᱴᱮᱡᱚᱜ ᱠᱟᱱᱟ᱾ ᱯᱮᱴᱮᱡᱚᱜᱼᱟ᱾ ᱵᱟᱝ ᱯᱮᱴᱮᱡᱚᱜ ᱠᱟᱱᱟ, ᱢᱟ᱾ ᱪᱮᱠᱟ ᱫᱚ ᱟᱹᱰᱤ ᱥᱚᱢᱚᱭ ᱦᱮᱡ ᱮᱱᱟ᱾ ᱵᱟᱝ ᱯᱮᱴᱮᱡᱚᱜ ᱠᱟᱱᱟ ᱥᱮ? ᱠᱮᱴᱮᱡ, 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 ᱠᱮᱴᱮᱡ᱾ আমার কাছে অনেকগুলো রয়ে গেল। আমাকে কামড়ে দিয়েছে। কামড়াবে, ওই হাও কামড়াবে, দেখো না। এই যে হাও ডিমগুলো দেখো, এই যে ডিমগুলো দেখো, ডিম। ᱦᱟᱣ ᱵᱤᱞᱤ, ᱦᱟᱣ ᱵᱤᱞᱤ ᱫᱚ ᱵᱟᱝ? ᱫᱚᱢᱮ ᱠᱚ ᱜᱮᱨ ᱫᱚ᱾ ᱦᱮᱸ ᱛᱚ᱾ ᱦᱮᱸ, ᱯᱩᱨᱟᱹ ᱦᱮᱸᱫᱮ, ᱦᱮᱸᱫᱮ, ᱦᱮᱸ᱾ ᱦᱮᱸᱫᱮ, ᱦᱮᱸᱫᱮ ᱛᱟᱠᱚ ᱱᱩᱠᱩᱣᱟᱜ ᱜᱮ ᱜᱮᱨ ᱠᱤᱱᱛᱩ᱾ আরেকটা আছে, ওই তো, ওই তো, আরো উপরে আছে। এসো, এসো, তো পায়ে কামড়াবে, ধরো। ᱠᱤᱪᱷᱩ ᱵᱤᱞᱤ ᱫᱟᱠᱟ ᱦᱚᱸ᱾ ᱩᱱᱠᱩ ᱱᱤᱛᱚᱜ ᱫᱚ ᱪᱤᱠᱟᱹ ᱛᱮᱠᱚ ᱩᱰᱩᱝ ᱮᱱᱟ? ᱥᱤᱛᱩᱝ ᱠᱷᱟᱹᱛᱤᱨ ᱠᱚ ᱩᱰᱩᱝ ᱮᱱᱟ? ᱦᱚᱭ ᱫᱟᱭ ᱫᱚᱢᱮ, ᱟᱫᱚ ᱩᱞ ᱜᱚᱡ ᱞᱟᱜᱟᱣ ᱠᱟᱱᱟ᱾ ᱱᱚᱰᱮ ᱫᱚ ᱦᱚᱭ ᱫᱟᱭ, ᱱᱚᱰᱮ ᱫᱚ ᱩᱞ ᱜᱚᱡ ᱞᱟᱜᱟᱣ ᱠᱟᱱᱟ ᱫᱚᱢᱮ᱾ ᱟᱬᱜᱚᱭᱮᱱᱟ ᱠᱚ᱾ ᱦᱚᱭ ᱫᱟᱭ, ᱵᱩᱴᱟᱹ ᱠᱷᱚᱱᱟᱜ ᱜᱚᱴᱟ ᱠᱚ ᱪᱷᱩᱲᱭᱟᱹᱣ ᱠᱟᱫ ᱛᱟᱦᱮᱸ ᱫᱚ᱾ ᱚᱱᱠᱟ ᱟᱨᱦᱚᱸ ᱦᱤᱡᱩᱜ ᱢᱟ᱾ ᱚᱱᱠᱟ ᱵᱩᱴᱟᱹ ᱨᱮ ᱛᱩᱯᱩᱱ ᱠᱟᱱᱟ᱾ ᱚᱠᱚᱭ? ᱩᱱᱤ ᱯᱷᱤᱨᱤ ᱵᱟᱞᱟ᱾